ᱥᱟᱱᱟᱢ ᱠᱚᱜᱮ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱟᱛᱮᱫ ᱟᱯᱮ ᱠᱚ ᱛᱟᱞᱟ ᱨᱮᱧ ᱦᱮᱡ ᱥᱮᱴᱮᱨ ᱮᱱᱟ, ᱤᱧ ᱜᱮ ᱱᱤᱭᱚᱛᱤ ᱦᱟᱸᱥᱫᱟ ᱚᱯᱷᱤᱥᱤᱭᱟᱞ᱾ ᱟᱨ ᱛᱮᱦᱮᱧ ᱫᱚ ᱯᱩᱨᱟᱹ ᱢᱟᱜ ᱢᱚᱬᱮ ᱦᱩᱭᱱᱟ᱾ ᱟᱫᱚ ᱵᱷᱟᱜᱮ ᱜᱮᱠᱚ ᱡᱟᱸᱠ ᱡᱚᱢᱚᱠ ᱞᱮᱫᱟ ᱦᱚᱞᱟ᱾ ᱟᱨ ᱢᱟᱜ ᱢᱚᱬᱮ ᱦᱚᱸ ᱱᱟᱠᱷᱟᱱ ᱧᱮᱞ ᱟᱯᱮ᱾ ᱟᱨ ᱦᱚᱸᱜᱼᱚᱭ ᱱᱚᱰᱮ ᱫᱚ ᱤᱧ ᱫᱤᱫᱤ ᱠᱩᱲᱤ ᱜᱤᱫᱽᱨᱟᱹᱭ ᱛᱟᱦᱮᱱᱟ ᱱᱚᱣᱟ ᱢᱮᱫᱤᱱᱤᱯᱩᱨ ᱨᱮ᱾ ᱟᱫᱚ ᱩᱱᱤᱭᱟᱜ ᱚᱲᱟᱜ ᱜᱮ ᱦᱮᱡ ᱦᱩᱭ ᱠᱟᱱᱟ ᱦᱚᱞᱟ ᱨᱮ᱾ ᱟᱫᱚ ᱩᱱᱤ ᱱᱚᱰᱮ ᱚᱠᱚᱭ ᱠᱚᱠᱚ ᱛᱟᱦᱮᱱᱟ, ᱚᱱᱟ ᱠᱚᱵᱚᱱ ᱧᱮᱞᱟ᱾ ᱟᱨ ᱛᱤᱱᱟᱹᱜ ᱦᱚᱲ ᱠᱚ ᱛᱟᱦᱮᱱᱟ, ᱩᱱᱠᱩ ᱵᱚᱱ ᱧᱮᱞ ᱛᱟᱠᱚᱣᱟ᱾ ᱟᱨ ᱚᱲᱟᱜ ᱫᱩᱣᱟᱹᱨ ᱵᱚᱱ ᱧᱮᱞ ᱛᱟᱠᱚᱣᱟ, ᱪᱮᱫ ᱞᱮᱠᱟ ᱠᱚ ᱚᱲᱟᱜ ᱫᱩᱣᱟᱹᱨ ᱠᱟᱛᱮ ᱢᱮᱫᱤᱱᱤᱯᱩᱨ ᱱᱟᱜᱟᱨ ᱨᱮ ᱢᱮᱱᱟᱜ ᱠᱚᱣᱟ᱾ ᱟᱨ ᱚᱱᱟᱜᱮ ᱟᱫᱚᱧ ᱢᱚᱱᱮᱭᱮᱫᱟ, ᱪᱚᱞᱚ ᱡᱷᱚᱛᱚ ᱦᱚᱲ ᱜᱮᱧ ᱥᱮᱭᱟᱨ ᱟᱯᱮᱭᱟ᱾ ᱪᱮᱫᱟᱜ ᱤᱧ ᱮᱠᱞᱟᱧ ᱛᱟᱦᱮᱱᱟ, ᱧᱮᱞᱟᱹᱧ᱾ ᱛᱟᱦᱞᱮ ᱟᱯᱮ ᱦᱚᱸ ᱧᱮᱞ ᱛᱟᱵᱚᱱ ᱯᱮ᱾ ᱪᱚᱞᱚ ᱛᱟᱦᱞᱮ ᱚᱠᱚᱭ ᱠᱚ ᱛᱟᱦᱮᱱᱟ, ᱩᱱᱠᱩ ᱥᱟᱞᱟᱜ ᱦᱚᱸᱵᱚᱱ ᱢᱟᱱᱮ ᱩᱯᱨᱩᱢᱚᱜᱼᱟ᱾ ᱛᱚ ᱪᱚᱞᱚ, ᱟᱨ ᱢᱟᱜ ᱢᱚᱬᱮ ᱦᱚᱸᱵᱚᱱ ᱧᱮᱞ ᱛᱟᱠᱚᱣᱟ, ᱱᱚᱰᱮ ᱪᱮᱫ ᱞᱮᱠᱟ ᱠᱚ ᱢᱟᱜ ᱢᱚᱬᱮᱜᱼᱟ᱾ ᱛᱟᱦᱞᱮ ᱪᱚᱞᱚ ᱵᱚᱱ ᱧᱮᱞ ᱞᱮᱜᱮ᱾ ᱦᱚᱸᱜᱼᱚᱭ ᱢᱤᱫᱴᱟᱝ ᱵᱮᱰᱨᱩᱢ ᱛᱟᱠᱚ, ᱱᱚᱜᱼᱚᱭ, ᱦᱚᱸᱜᱼᱚᱭ ᱢᱤᱫᱴᱟᱝ ᱵᱮᱰᱨᱩᱢ, ᱱᱚᱜᱼᱚᱭ ᱧᱮᱞ ᱛᱟᱠᱚ ᱯᱮ᱾ ᱟᱨ ᱱᱚᱰᱮ ᱜᱮ ᱦᱚᱸᱜᱼᱚᱭ ᱤᱧ ᱫᱩᱲᱩᱵ ᱞᱮᱱᱟ᱾ ᱟᱨ ᱦᱚᱸᱜᱼᱚᱭ ᱢᱤᱫᱴᱟᱝ ᱵᱮᱰᱨᱩᱢ, ᱱᱚᱰᱮ ᱢᱤᱫᱴᱟᱝ ᱵᱮᱰᱨᱩᱢ, ᱱᱚᱜᱼᱚᱭ, ᱦᱚᱸᱜᱼᱚᱭ ᱱᱚᱝᱠᱟ ᱟᱨᱠᱤ᱾ ᱚᱱᱛᱮ ᱫᱚ ᱡᱟᱱᱟᱞᱟ ᱢᱮᱱᱟᱜᱼᱟ᱾ ᱱᱚᱣᱟ ᱫᱚ ᱟᱥᱚᱞᱮ ᱱᱚᱰᱮ ᱫᱚ ᱵᱟᱝᱞᱳ ᱞᱮᱠᱟ ᱠᱟᱱᱟ᱾ ᱟᱨ ᱚᱱᱟ ᱵᱟᱝᱞᱳ ᱞᱮᱠᱟ ᱠᱟᱱᱟ᱾ ᱡᱷᱚᱛᱚ ᱦᱚᱲ ᱦᱚᱸᱜᱼᱚ ᱱᱚᱝᱠᱟ, ᱢᱟᱱᱮ, ᱵᱤᱞᱰᱤᱝ ᱱᱚᱰᱮ ᱪᱮᱛᱟᱱ ᱨᱮ ᱱᱟᱠᱷᱟᱱ ᱪᱮᱛᱟᱱ ᱠᱷᱚᱱᱤᱧ ᱩᱫᱩᱜ ᱟᱯᱮᱭᱟ ᱪᱮᱫ ᱞᱮᱠᱟ ᱵᱤᱞᱰᱤᱝ ᱠᱚ ᱵᱮᱱᱟᱣ ᱠᱟᱫᱟ᱾ ᱱᱚᱰᱮ ᱜᱮᱠᱤᱱ ᱠᱤᱨᱤᱧ ᱠᱟᱫᱟ ᱱᱚᱣᱟ ᱵᱟᱝᱞᱳ ᱞᱮᱠᱟ, ᱢᱟᱱᱮ, ᱯᱷᱞᱮᱴ ᱦᱚᱸ ᱵᱟᱝ ᱠᱟᱱᱟ, ᱫᱳᱛᱟᱞᱟ ᱢᱤᱫᱴᱟᱝ ᱚᱱᱠᱟ ᱵᱟᱝᱞᱳ᱾ ᱟᱨ ᱩᱱᱤ ᱢᱟᱹᱭ ᱫᱚ ᱯᱩᱞᱤᱥ ᱨᱮ, ᱟᱨ ᱡᱟᱶᱟᱭ ᱫᱚ ᱦᱟᱭ ᱥᱠᱩᱞ ᱴᱤᱪᱟᱨ, ᱟᱨ ᱩᱱᱠᱤᱱ ᱢᱤᱫᱴᱤᱡ ᱜᱤᱫᱽᱨᱟᱹ ᱢᱮᱱᱟᱭᱟ, ᱩᱱᱤ ᱜᱚᱲᱚᱢ ᱠᱩᱲᱤ᱾ ᱛᱚ ᱪᱚᱞᱚ ᱩᱱᱠᱩ ᱥᱟᱞᱟᱜ ᱜᱮᱵᱚᱱ ᱩᱯᱨᱩᱢ ᱞᱮᱱ ᱜᱮ᱾ ᱱᱚᱜᱼᱚᱭ ᱯᱮ ᱧᱮᱞ ᱠᱮᱫᱟ ᱨᱩᱢ ᱵᱟᱨᱭᱟ ᱪᱮᱛᱟᱱ ᱨᱮ, ᱱᱚᱣᱟ ᱫᱚ, ᱦᱚᱸᱜᱼᱚ ᱱᱚᱣᱟ ᱫᱚ, ᱱᱚᱰᱮ ᱫᱚ ᱵᱟᱛᱷᱨᱩᱢ ᱠᱟᱱᱟ ᱱᱚᱜᱼᱚᱭ᱾ ᱟᱨ ᱱᱚᱜᱼᱚᱭ ᱱᱚᱣᱟ ᱫᱚ ᱥᱟᱡᱟᱣ ᱜᱩᱪᱷᱟᱹᱣ ᱠᱟᱛᱮ ᱢᱮᱱᱟᱜᱼᱟ᱾ ᱟᱨ ᱱᱚᱣᱟ ᱫᱚ ᱪᱮᱛᱟᱱ ᱥᱮᱫ ᱪᱟᱞᱟᱜ ᱥᱤᱲᱤ ᱠᱟᱱᱟ᱾ ᱥᱤᱲᱤ ᱪᱮᱛᱟᱱ ᱫᱚ ᱛᱟᱭᱚᱢ ᱛᱮ ᱩᱫᱩᱜ ᱟᱯᱮᱭᱟ᱾ ᱟᱨ ᱱᱚᱣᱟ ᱫᱚ ᱟᱬᱜᱚᱱ ᱥᱤᱲᱤ ᱠᱟᱱᱟ ᱱᱚᱜᱼᱚᱭ᱾ ᱱᱚᱰᱮ ᱫᱚ ᱟᱥᱚᱞᱮ ᱚᱠᱚᱭ ᱦᱚᱸ ᱵᱟᱠᱚ ᱛᱟᱦᱮᱱᱟ ᱪᱮᱛᱟᱱ ᱨᱮᱫᱚ, ᱠᱚ ᱯᱮᱲᱟ ᱠᱚᱠᱚ ᱦᱮᱡ ᱞᱮᱱᱠᱷᱟᱱ ᱟᱠᱚ ᱫᱚ ᱞᱟᱛᱟᱨ ᱨᱮ ᱵᱮᱥᱤᱨ ᱵᱷᱟᱜᱽ ᱠᱚ ᱛᱟᱦᱮᱱᱟ᱾ ᱟᱨ ᱱᱚᱜᱼᱚᱭ ᱩᱱᱤ ᱢᱤᱫᱴᱟᱝ ᱯᱮᱲᱟ ᱦᱮᱡ ᱠᱟᱱᱟ, ᱱᱩᱭ ᱫᱚ ᱦᱩᱭᱩᱜ ᱠᱟᱱᱟ ᱤᱧ ᱫᱤᱫᱤ ᱮᱨᱮᱞ ᱛᱮᱫ ᱠᱚᱲᱟ ᱦᱩᱭᱩᱜᱼᱟ, ᱢᱟᱱᱮ ᱟᱹᱞᱤᱧ ᱫᱚ ᱥᱟᱸᱜᱟᱛᱤᱭᱟᱹ᱾ ᱛᱚ ᱚᱠᱟᱨᱮᱢ ᱛᱟᱦᱮᱱᱟ? ᱤᱧ ᱫᱚ ᱢᱮᱫᱽᱱᱤᱯᱩᱨ ᱢᱤᱛᱨᱚ ᱠᱚᱢᱯᱟᱣᱩᱱᱰ ᱨᱮ ᱛᱟᱦᱮᱱᱤᱧ᱾ ᱟᱨ ᱪᱮᱫ ᱮᱢ ᱪᱤᱠᱟᱹᱭᱟ? ᱤᱧ ᱫᱚ ᱰᱮᱵᱽᱨᱟ ᱛᱷᱟᱱᱟ ᱥᱚᱦᱤᱫ ᱠᱷᱩᱫᱤᱨᱟᱢ ᱥᱢᱨᱤᱛᱤ ᱢᱚᱦᱟᱵᱤᱫᱽᱫᱟᱞᱚᱭ, ᱚᱱᱟ ᱵᱤᱫᱽᱫᱟᱞᱚᱭ ᱨᱮᱱᱟᱜ ᱚᱫᱽᱫᱷᱟᱯᱚᱠ᱾ ᱚᱫᱽᱫᱷᱟᱯᱚᱠ ᱠᱟᱱᱟᱭ᱾ ᱟᱨ ᱤᱭᱟᱹ, ᱪᱮᱫ ᱥᱟᱵᱡᱮᱠᱴ ᱛᱟᱢ? ᱦᱤᱥᱴᱨᱤ, ᱤᱧᱟᱹᱜ ᱥᱟᱵᱡᱮᱠᱴ ᱫᱚ ᱦᱤᱥᱴᱨᱤ᱾ ᱦᱤᱥᱴᱨᱤ ᱠᱟᱱ ᱛᱟᱭᱟ᱾ ᱟᱫᱚ ᱱᱚᱰᱮ ᱦᱮᱡ ᱟᱠᱟᱱᱟᱭ ᱦᱤᱨᱤ᱾ ᱛᱚ ᱟᱫᱚ ᱛᱤᱱᱟᱹᱜ ᱥᱟᱺᱜᱤᱧ ᱨᱮ, ᱱᱚᱰᱮ ᱠᱷᱚᱱᱟᱜ ᱛᱤᱱᱟᱹᱜ ᱥᱟᱺᱜᱤᱧ ᱨᱮ ᱢᱮᱱᱟᱜ, ᱛᱤᱱᱟᱹᱜ ᱠᱤᱞᱳᱢᱤᱴᱟᱨ ᱜᱟᱱ ᱦᱩᱭᱩᱜᱼᱟ ᱟᱢᱟᱜ ᱚᱲᱟᱜ? ᱱᱚᱰᱮ ᱠᱷᱚᱱᱟᱜ ᱤᱧᱟᱹᱜ ᱫᱤᱥᱚᱢ ᱚᱲᱟᱜ ᱫᱚ ᱞᱟᱞᱜᱚᱲ, ᱞᱟᱞᱜᱚᱲ ᱵᱞᱚᱠ ᱨᱮ ᱫᱷᱚᱨᱚᱢᱯᱩᱨ ᱜᱨᱟᱢ ᱯᱚᱧᱪᱟᱭᱮᱛ, ᱚᱱᱟ ᱜᱨᱟᱢ ᱯᱚᱧᱪᱟᱭᱮᱛ ᱚᱫᱷᱤᱱ ᱚᱱᱟ ᱥᱟᱞᱵᱚᱱᱤ ᱟᱹᱛᱩ, ᱚᱸᱰᱮ ᱡᱟᱱᱟᱢ ᱚᱲᱟᱜ᱾ ᱟᱨ ᱪᱟᱹᱠᱨᱤ ᱥᱩᱛᱨᱮ ᱢᱮᱫᱽᱱᱤᱯᱩᱨ ᱨᱮᱜᱮ ᱢᱮᱱᱟᱹᱧ᱾ ᱯᱳᱭᱞᱳ ᱪᱟᱹᱠᱨᱤ ᱞᱮᱫ ᱛᱟᱦᱮᱸᱫ ᱫᱟᱥᱯᱩᱨ ᱨᱮ, ᱦᱟᱭ ᱥᱠᱩᱞ ᱨᱮ ᱪᱟᱹᱠᱨᱤ ᱞᱤᱫᱤᱧ᱾ 13 ᱵᱚᱪᱷᱚᱨ ᱦᱟᱭ ᱥᱠᱩᱞ ᱨᱮ ᱪᱟᱹᱠᱨᱤ ᱠᱟᱛᱮ ᱛᱟᱨᱯᱚᱨᱮ ᱠᱚᱞᱮᱡᱽ ᱨᱮ ᱮᱠᱷᱚᱱ ᱚᱫᱽᱫᱷᱟᱯᱚᱠ ᱞᱮᱠᱟᱛᱮ ᱢᱮᱱᱟᱹᱧ᱾ ᱮᱠᱷᱚᱱ ᱢᱮᱫᱽᱱᱤᱯᱩᱨ ᱨᱮ ᱛᱟᱦᱮᱱᱤᱧ, ᱢᱤᱛᱨᱚ ᱠᱚᱢᱯᱟᱣᱩᱱᱰ ᱨᱮ ᱵᱷᱟᱲᱟ ᱚᱲᱟᱜ ᱨᱮ ᱛᱟᱦᱮᱱᱤᱧ᱾ ᱵᱷᱟᱲᱟ ᱢᱟᱹᱞᱤᱠ ᱧᱩᱛᱩᱢ ᱠᱟᱞᱤᱯᱚᱫᱚ ᱫᱮᱵ ᱥᱤᱱᱦᱟ᱾ ᱩᱱᱤ ᱚᱲᱟᱜ ᱨᱮ ᱛᱟᱦᱮᱱᱤᱧ, ᱩᱱᱤ ᱚᱲᱟᱜ ᱨᱮ ᱚᱠᱚᱭ ᱦᱚᱸ ᱵᱟᱝ ᱛᱟᱦᱮᱱᱟ, ᱤᱧ ᱜᱮ ᱛᱟᱦᱮᱱᱤᱧ᱾ ᱟᱨ ᱮᱠᱷᱚᱱ ᱢᱚᱴᱟᱢᱩᱴᱤ ᱟᱯᱟᱛᱚᱛᱚ ᱵᱮᱥ ᱢᱮᱱᱟᱭᱤᱧ᱾ ᱟᱨ ᱟᱞᱮ ᱟᱛᱳ ᱨᱮ ᱢᱟᱱᱮ ᱵᱮᱯᱟᱨᱴᱟ ᱪᱮᱫ, ᱦᱚᱲ ᱵᱷᱟᱥᱟ ᱛᱮ ᱯᱳᱭᱞᱳ ᱯᱳᱭᱞᱳ ᱵᱟᱹᱞᱤᱧ ᱵᱟᱲᱟᱭᱟ, ᱪᱮᱫᱟᱜ ᱥᱮ ᱟᱞᱮ ᱡᱟᱦᱟᱸ ᱟᱛᱳ, ᱚᱱᱟ ᱠᱩᱲᱵᱤ ᱵᱷᱟᱥᱟᱵᱷᱟᱥᱤ ᱡᱷᱚᱛᱚ ᱦᱚᱲ ᱢᱮᱱᱟᱜᱼᱟ᱾ ᱛᱚ ᱠᱩᱲᱵᱤ ᱵᱷᱟᱥᱟᱵᱷᱟᱥᱤ ᱡᱷᱚᱛᱚ ᱦᱚᱲ ᱢᱮᱱᱟᱜ ᱠᱚᱣᱟ, ᱚᱱᱟ ᱠᱷᱟᱹᱛᱤᱨ ᱛᱮ ᱦᱚᱯᱚᱱ ᱦᱚᱯᱚᱱ ᱠᱷᱚᱱᱟᱜ ᱠᱩᱲᱵᱤ ᱜᱤᱫᱽᱨᱟᱹ ᱥᱟᱝᱜᱮ ᱠᱷᱮᱞᱰᱩ ᱵᱟᱲᱟ, ᱠᱩᱲᱵᱤ ᱜᱤᱫᱽᱨᱟᱹ ᱥᱟᱝᱜᱮ ᱜᱟᱛᱮ, ᱚᱱᱟ ᱠᱷᱟᱹᱛᱤᱨ ᱛᱮ ᱦᱚᱲ ᱵᱷᱟᱥᱟ ᱵᱷᱟᱜᱮ ᱞᱮᱠᱟ ᱵᱟᱹᱞᱤᱧ ᱵᱟᱲᱟᱭᱟ᱾ 9, 10 ᱚᱵᱫᱤ ᱦᱚᱲ ᱵᱷᱟᱥᱟ ᱮᱠᱫᱚᱢ ᱵᱟᱝ ᱵᱟᱲᱟᱭ ᱞᱮᱱ ᱛᱟᱦᱮᱸᱫ᱾ ᱛᱟᱨᱯᱚᱨᱮ ᱯᱚᱨᱮ ᱯᱚᱨᱮ ᱛᱮ ᱡᱟᱦᱟᱸᱭ ᱠᱚ ᱯᱮᱲᱟ ᱚᱲᱟᱜ ᱨᱮ ᱪᱟᱞᱟᱣ ᱞᱮᱱᱠᱷᱟᱱ, ᱯᱮᱲᱟ ᱟᱹᱰᱤ ᱠᱚ ᱩᱱᱠᱩ, ᱤᱧ ᱵᱚᱞᱮ, ᱠᱩᱲᱵᱤ ᱦᱮᱡ ᱠᱟᱱᱟ, ᱫᱤᱠᱩ ᱦᱮᱡ ᱠᱟᱱᱟ, ᱟᱹᱰᱤ ᱨᱚᱠᱚᱢ ᱦᱤᱞᱤ ᱫᱟᱹᱭ ᱠᱚ ᱟᱹᱰᱤ ᱨᱚᱠᱚᱢ ᱞᱟᱹᱭᱟ᱾ ᱟᱨ ᱤᱧ ᱫᱚ ᱞᱟᱡᱟᱣ ᱯᱟᱠᱟᱲ ᱵᱩᱡᱤᱧ, ᱵᱚᱞᱮ ᱞᱟᱹᱭᱟ ᱡᱮ ᱦᱚᱲ ᱵᱷᱟᱥᱟ ᱛᱮ ᱵᱟᱝ ᱨᱚᱲ ᱞᱮᱱᱠᱷᱟᱱ ᱟᱞᱮ ᱠᱤᱱᱛᱩ ᱵᱟᱝ ᱨᱚᱲᱤᱧ᱾ ᱛᱟᱦᱞᱮ ᱦᱟᱯᱮ ᱟᱨᱚ ᱢᱤᱫᱴᱟᱝ ᱠᱩᱞᱤ ᱢᱮᱭᱟ, ᱛᱟᱦᱞᱮ ᱱᱤᱛᱚᱜ ᱮᱢ ᱵᱩᱡᱽ ᱫᱟᱲᱮᱭᱟᱜ ᱠᱟᱱᱟ ᱦᱚᱲ ᱵᱷᱟᱥᱟ ᱥᱮᱬᱟ ᱞᱮᱠᱷᱟᱱ ᱛᱤᱱᱟᱹᱜ ᱵᱷᱟᱜᱮᱭᱟ ᱥᱮᱬᱟ ᱠᱟᱛᱮ? ᱦᱳᱭ, ᱦᱚᱲ ᱵᱷᱟᱥᱟ ᱥᱮᱬᱟ ᱞᱮᱱᱠᱷᱟᱱ ᱟᱹᱰᱤ ᱵᱷᱟᱜᱮ᱾ ᱤᱧ ᱡᱟᱦᱟᱸ ᱨᱮ ᱡᱟᱭᱜᱟ ᱨᱮ ᱦᱚᱲ ᱢᱟᱹᱱᱢᱤ ᱥᱟᱶ ᱧᱟᱯᱟᱢᱤᱧ, ᱤᱧ ᱠᱤᱱᱛᱩ ᱦᱚᱲ ᱵᱷᱟᱥᱟ ᱨᱮ ᱨᱚᱲ ᱨᱮᱱᱟᱜ ᱪᱮᱥᱴᱟ ᱠᱚᱨᱟᱣᱤᱧ, ᱪᱮᱫᱟᱜ ᱥᱮ ᱦᱚᱲ ᱵᱷᱟᱥᱟ ᱨᱮ ᱨᱚᱲ ᱞᱮᱱᱠᱷᱟᱱ ᱵᱷᱟᱜᱮ ᱵᱩᱡᱷᱟᱹᱜᱼᱟ᱾ ᱟᱨ ᱤᱧ ᱫᱚ ᱰᱮᱵᱽᱨᱟ ᱛᱷᱟᱱᱟ ᱥᱚᱦᱤᱫ ᱠᱷᱩᱫᱤᱨᱟᱢ ᱥᱢᱨᱤᱛᱤ ᱢᱚᱦᱟᱵᱤᱫᱽᱫᱟᱞᱚᱭ, ᱚᱱᱟ ᱵᱤᱫᱽᱫᱟᱞᱚᱭ ᱨᱮᱱᱟᱜ ᱥᱟᱶᱛᱟᱞ ᱵᱤᱵᱷᱟᱜᱽ ᱨᱮ ᱤᱱᱪᱟᱨᱡᱽ ᱠᱟᱹᱱᱟᱹᱧ, HOD᱾ ᱡᱮᱦᱮᱛᱩ ᱚᱱᱟ ᱵᱤᱵᱷᱟᱜᱽ ᱨᱮ ᱯᱷᱩᱞ ᱴᱟᱭᱢᱟᱨ ᱵᱟᱹᱱᱩᱜᱼᱟ, ᱚᱱᱟ ᱠᱷᱟᱹᱛᱤᱨ ᱛᱮ ᱢᱟᱱᱮ ᱥᱮᱴ ᱠᱚ ᱢᱮᱱᱟᱜᱼᱟ ᱡᱚᱛᱚ, ᱞᱚᱠᱠᱷᱤᱠᱟᱱᱛᱚ ᱴᱩᱰᱩ ᱟᱨ ᱵᱤᱯᱤᱱ ᱢᱩᱨᱢᱩ᱾ ᱟᱨ ᱤᱧ ᱫᱚ ᱚᱱᱟ ᱰᱤᱯᱟᱨᱴᱢᱮᱱᱴ ᱨᱮ HOD ᱠᱚᱨᱟᱣ ᱠᱟᱫᱟᱧ᱾ ᱤᱧ ᱚᱱᱟ ᱵᱤᱵᱷᱟᱜᱽ ᱧᱮᱞᱤᱧ, ᱟᱨ ᱚᱱᱟ ᱵᱤᱵᱷᱟᱜᱽ ᱨᱮ ᱡᱚᱠᱷᱚᱱ ᱡᱟᱦᱟᱸ ᱠᱤᱪᱷᱩ ᱦᱩᱭᱩᱜᱼᱟ, ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱠᱤᱝᱵᱟ ᱦᱩᱞ ᱫᱤᱵᱚᱥ ᱠᱤᱝᱵᱟ ᱡᱟᱦᱟᱸ ᱠᱤᱪᱷᱩ ᱦᱩᱭ ᱞᱮᱱᱠᱷᱟᱱ, ᱤᱧ ᱠᱤᱱᱛᱩ ᱦᱚᱲ ᱵᱷᱟᱥᱟ ᱛᱮᱜᱮ ᱚᱸᱰᱮ ᱤᱧᱟᱹᱜ ᱵᱚᱠᱛᱚᱵᱵᱚ ᱫᱚᱦᱚᱭᱤᱧ ᱪᱮᱥᱴᱟᱭᱟᱹᱧ᱾ ᱠᱤᱪᱷᱩ ᱵᱟᱝᱞᱟ ᱦᱩᱭᱩᱜᱼᱟ, ᱠᱤᱪᱷᱩ ᱦᱚᱲ ᱦᱩᱭᱩᱜᱼᱟ, ᱱᱚᱝᱠᱟ᱾ ᱠᱤᱱᱛᱩ ᱮᱠᱫᱚᱢ ᱯᱷᱞᱩᱭᱮᱱᱴ ᱦᱚᱲ ᱵᱷᱟᱥᱟ ᱛᱮ ᱨᱚᱲ ᱵᱟᱝ ᱫᱟᱲᱮᱭᱟᱫᱤᱧ, ᱱᱚᱣᱟ ᱤᱧᱟᱹᱜ ᱢᱚᱱᱮ ᱨᱮ ᱠᱟᱹᱴᱤᱡ ᱮᱴᱠᱮᱴᱚᱬᱮ ᱢᱮᱱᱟᱜᱼᱟ, ᱢᱟᱱᱮ ᱠᱟᱹᱴᱤᱡ ᱥᱚᱝᱠᱳᱪ ᱵᱩᱡᱽ ᱤᱫᱤᱧ ᱡᱮ ᱛᱤᱥ ᱦᱚᱲ ᱵᱷᱟᱥᱟ ᱵᱷᱟᱜᱮ ᱞᱮᱠᱟ ᱨᱚᱲ ᱫᱟᱲᱮᱭᱟᱹᱧ, ᱚᱱᱟ ᱥᱚᱢᱚᱭ ᱠᱤᱱᱛᱩ ᱤᱧ ᱪᱮᱥᱴᱟ ᱨᱮ ᱢᱮᱱᱟᱧ᱾ ᱛᱚᱵᱮ ᱡᱮᱦᱮᱛᱩ ᱢᱟᱱᱮ ᱦᱚᱲ ᱥᱟᱝ ᱵᱮᱥᱤ ᱢᱟᱱᱮ ᱤᱧ ᱵᱟᱝ, ᱤᱧ ᱥᱩᱨ ᱨᱮ ᱢᱮᱱᱟᱜᱼᱟ, ᱚᱱᱟ ᱠᱷᱟᱹᱛᱤᱨ ᱛᱮ ᱦᱚᱲ ᱵᱷᱟᱥᱟ ᱨᱮ ᱪᱚᱨᱪᱟ ᱫᱚ ᱠᱟᱹᱴᱤᱡ ᱠᱚᱢ ᱜᱮᱭᱟ᱾ ᱚᱱᱟ ᱠᱷᱟᱹᱛᱤᱨ ᱛᱮ ᱠᱟᱹᱴᱤᱡ ᱚᱥᱩᱵᱤᱫᱷᱟ ᱨᱮ ᱢᱮᱱᱟᱭ᱾ ᱛᱚ ᱟᱥᱟ ᱠᱚᱨᱤ ᱯᱚᱨᱚᱵᱚᱨᱛᱤ ᱠᱟᱞ ᱨᱮ ᱟᱨᱚ ᱵᱷᱟᱜᱮ ᱞᱮᱠᱟᱛᱮ ᱦᱚᱲ ᱵᱷᱟᱥᱟ ᱨᱚᱲ ᱫᱟᱲᱮᱭᱟᱹᱧ᱾ ᱛᱟᱦᱞᱮ ᱟᱸᱡᱚᱢ ᱠᱮᱫ ᱛᱟᱭᱟᱯᱮ, ᱟᱡ ᱦᱚᱲ ᱵᱷᱟᱥᱟ ᱵᱟᱭ ᱵᱟᱲᱟᱭ ᱛᱮ ᱠᱟᱹᱴᱤᱡ ᱫᱩᱠᱠᱷᱚ ᱫᱚᱭ ᱵᱩᱡᱷᱟᱹᱣ ᱜᱮᱭᱟ᱾ ᱛᱚ ᱡᱟᱭᱦᱳᱠ, ᱟᱭᱟᱜ ᱫᱚ ᱵᱷᱩᱞ ᱫᱚ ᱵᱟᱝ ᱠᱟᱱᱟ, ᱜᱤᱫᱽᱨᱟᱹ ᱠᱷᱚᱱᱟᱜ ᱡᱮᱦᱮᱛᱩ ᱵᱟᱝᱞᱟ ᱨᱮ ᱢᱟᱱᱮ ᱛᱟᱦᱮᱸ ᱠᱟᱱᱟᱭ, ᱚᱱᱟᱛᱮ ᱵᱟᱝᱞᱟ ᱜᱮ ᱵᱷᱟᱜᱮ ᱵᱟᱲᱟᱭᱟᱭ᱾ ᱛᱚ ᱴᱷᱤᱠ ᱜᱮᱭᱟ, ᱯᱚᱨᱚᱵᱚᱨᱛᱤ ᱠᱟᱞ ᱨᱮ ᱟᱨᱚᱭ ᱥᱮᱬᱟᱭ ᱛᱟᱵᱚᱱᱟ, ᱟᱨᱮ ᱞᱟᱦᱟ ᱤᱫᱤᱜ ᱛᱟᱵᱚᱱᱟ᱾ ᱟᱨ ᱥᱮᱬᱟᱭ ᱢᱮ, ᱤᱧ ᱦᱚᱧ ᱞᱟᱹᱭᱟᱢ ᱠᱟᱱᱟ, ᱠᱟᱨᱚᱱ ᱫᱚᱨᱠᱟᱨ ᱠᱟᱱᱟ᱾ ᱦᱮᱸ, ᱛᱚ ᱟᱵᱚᱣᱟᱜ ᱡᱟᱱᱟᱢ ᱟᱲᱟᱝ ᱡᱩᱫᱤ ᱵᱟᱢ ᱥᱮᱬᱟᱭᱟ, ᱛᱟᱦᱞᱮ ᱟᱢ ᱫᱚ ᱛᱟᱦᱞᱮ ᱦᱚᱲ ᱢᱮᱱᱛᱮ ᱵᱟᱠᱚ ᱢᱟᱱᱟᱣ ᱢᱮᱭᱟ, ᱦᱮᱸ ᱥᱮ? ᱟᱨ ᱱᱚᱜᱼᱚᱭ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱢᱮᱱᱟᱭ ᱛᱟᱵᱚᱱᱟ, ᱱᱩᱭ ᱟᱵᱚ ᱡᱮᱦᱮᱛᱩ ᱟᱠᱷᱚᱨᱮ ᱩᱰᱩᱠ ᱠᱟᱜ ᱛᱟᱵᱚᱱᱟ, ᱚᱱᱟ ᱦᱚᱸ ᱥᱮᱬᱟᱭ ᱞᱟᱹᱠᱛᱤ ᱠᱟᱱ ᱛᱟᱵᱚᱱᱟ ᱟᱵᱚᱣᱟᱜ᱾ ᱚᱱᱟᱜᱮ ᱞᱟᱹᱭ ᱠᱟᱛᱮᱧ ᱟᱫᱚᱧ ᱛᱚᱵᱮ ᱟᱹᱰᱤ ᱦᱚᱲ, ᱵᱩᱡᱷᱟᱹᱣ, ᱦᱚᱲ ᱦᱩᱭ ᱠᱟᱛᱮ ᱦᱚᱸ, ᱟᱹᱰᱤ ᱦᱚᱲ ᱦᱚᱲ ᱵᱷᱟᱥᱟ ᱵᱟᱲᱟᱭ ᱠᱟᱛᱮ ᱦᱚᱸ, ᱢᱟᱱᱮ, ᱩᱱᱠᱩ ᱫᱤᱠᱩ ᱴᱷᱮᱱ, ᱢᱟᱱᱮ, ᱵᱤᱵᱷᱤᱱᱱᱚ ᱞᱟᱡᱟᱣ ᱠᱷᱟᱹᱛᱤᱨ ᱛᱮ ᱵᱟᱝ ᱨᱚᱲᱟ, ᱚᱱᱟ ᱠᱤᱱᱛᱩ ᱴᱷᱤᱠ ᱵᱟᱝ᱾ ᱟᱞᱮᱭᱟᱜ ᱵᱷᱟᱥᱟ ᱨᱚᱲ ᱛᱮ ᱠᱳᱱᱳ ᱞᱟᱡᱟᱣ ᱵᱟᱝ ᱫᱚᱦᱚ, ᱱᱚᱣᱟ ᱜᱮ ᱴᱷᱤᱠ᱾ ᱡᱮ ᱟᱞᱮ ᱵᱷᱟᱥᱟ ᱟᱞᱮ ᱡᱚᱛᱚ ᱥᱚᱢᱚᱭ ᱨᱚᱲᱤᱧ, ᱱᱚᱣᱟ ᱜᱮ ᱞᱟᱹᱠᱛᱤ ᱠᱟᱱᱟᱭ᱾ ᱵᱟᱝ ᱨᱚᱲ ᱞᱮᱱᱠᱷᱟᱱ ᱟᱞᱮᱭᱟᱜ ᱡᱟᱦᱟᱸᱭ ᱜᱤᱫᱽᱨᱟᱹ ᱯᱤᱫᱽᱨᱟᱹ, ᱩᱱᱠᱩ ᱪᱮᱫ ᱞᱮᱠᱟ ᱠᱟᱛᱮ ᱥᱮᱬᱟᱭᱟ? ᱦᱳᱭ᱾ ᱟᱞᱮ ᱡᱩᱫᱤ ᱵᱟᱝ ᱨᱚᱲᱤᱧ, ᱡᱩᱫᱤ ᱟᱭᱳ ᱵᱟᱵᱟ ᱵᱟᱝ ᱨᱚᱲᱟ ᱦᱚᱲ ᱵᱷᱟᱥᱟ ᱛᱮ, ᱛᱟᱦᱚᱞᱮ ᱜᱤᱫᱽᱨᱟᱹ ᱯᱤᱫᱽᱨᱟᱹ ᱚᱱᱟ ᱵᱷᱟᱥᱟ ᱛᱮ ᱵᱟᱝ ᱨᱚᱲ ᱥᱮᱬᱟᱭᱟ᱾ ᱦᱮᱸ᱾ ᱡᱚᱛᱚ, ᱢᱟᱱᱮ, ᱟᱭᱳ ᱵᱟᱵᱟ ᱩᱪᱤᱛ ᱯᱳᱭᱞᱳ ᱦᱚᱲ ᱵᱷᱟᱥᱟ ᱛᱮ ᱜᱤᱫᱽᱨᱟᱹ ᱯᱤᱫᱽᱨᱟᱹ ᱥᱮᱬᱟ, ᱦᱚᱲ ᱵᱷᱟᱥᱟ ᱛᱮ ᱡᱟᱛᱮ ᱥᱮᱬᱟᱭᱟ, ᱚᱱᱟ ᱠᱩᱨᱩᱢᱩᱴᱩ ᱠᱚᱨᱟᱣ ᱦᱩᱭᱩᱜᱼᱟ᱾ ᱵᱟᱝᱠᱷᱟᱱ ᱟᱞᱮᱭᱟᱜ ᱡᱟᱦᱟᱸ ᱯᱳᱭᱞᱳ ᱫᱤᱱ ᱨᱮ ᱰᱤᱢᱟᱱᱰ, ᱟᱞᱮ ᱦᱚᱲ ᱵᱷᱟᱥᱟ ᱨᱮᱱᱟᱜ ᱡᱟᱦᱟᱸᱭ ᱠᱚ ᱰᱤᱢᱟᱱᱰ ᱢᱮᱱᱟᱜᱼᱟ ᱥᱚᱨᱠᱟᱨ ᱴᱷᱮᱱ, ᱟᱞᱮ ᱵᱤᱵᱷᱤᱱᱱᱚ ᱨᱚᱠᱚᱢ ᱫᱟᱹᱵᱤ ᱠᱚ ᱯᱮᱥ ᱮᱫᱟ᱾ ᱟᱨ ᱟᱞᱮ ᱥᱚᱢᱟᱡᱽ ᱨᱮᱱᱟᱜ ᱜᱤᱫᱽᱨᱟᱹ ᱜᱮ ᱡᱩᱫᱤ ᱦᱚᱲ ᱵᱷᱟᱥᱟ ᱨᱮ ᱵᱟᱝ ᱨᱚᱲᱟ, ᱛᱟᱦᱚᱞᱮ ᱥᱚᱨᱠᱟᱨ ᱪᱮᱫ ᱞᱮᱠᱟ ᱠᱟᱛᱮ ᱟᱞᱮᱭᱟᱜ ᱦᱚᱲ ᱵᱷᱟᱥᱟ ᱨᱮ ᱵᱷᱟᱜᱮ ᱞᱮᱠᱟ ᱢᱚᱨᱡᱟᱫᱟ ᱮᱢᱟᱭᱟ? ᱛᱟᱦᱚᱞᱮ ᱡᱷᱚᱛᱚ ᱦᱚᱲ, ᱟᱞᱮ ᱡᱟᱦᱟᱸᱭ ᱦᱚᱲ ᱢᱮᱱᱟᱭ, ᱡᱷᱚᱛᱚ ᱦᱚᱲ ᱦᱚᱲ ᱵᱷᱟᱥᱟ ᱛᱮ, ᱯᱳᱭᱞᱳ ᱦᱚᱲ ᱵᱷᱟᱥᱟ ᱛᱮ ᱡᱟᱛᱮ ᱥᱮᱬᱟᱭᱟ ᱯᱳᱭᱞᱳ ᱡᱟᱱᱟᱢ ᱠᱷᱚᱱᱟᱜ ᱜᱮ, ᱚᱱᱟ ᱠᱤᱱᱛᱩ ᱡᱷᱚᱛᱚ ᱟᱭᱳ ᱵᱟᱵᱟ ᱨᱮᱱᱟᱜ, ᱢᱟᱱᱮ, ᱢᱮᱱ ᱫᱟᱭᱤᱛᱛᱚ᱾ ᱨᱚᱲ ᱦᱩᱭᱩᱜᱼᱟ᱾ ᱜᱤᱫᱽᱨᱟᱹ ᱫᱚ ᱪᱮᱫ ᱵᱟᱲᱟᱭᱟ? ᱜᱤᱫᱽᱨᱟᱹ ᱯᱤᱫᱽᱨᱟᱹ ᱡᱟᱦᱟᱸ ᱞᱮᱠᱟ ᱨᱚᱲᱟᱢ, ᱚᱱᱠᱟ ᱜᱮ ᱩᱱᱠᱩ ᱵᱟᱲᱟᱭᱟ᱾ ᱦᱮᱸ᱾ ᱦᱮᱸ, ᱟᱹᱵᱤᱱ ᱡᱩᱫᱤ ᱵᱟᱝᱞᱟ ᱛᱮ ᱨᱚᱲᱟᱢ, ᱛᱟᱦᱚᱞᱮ ᱵᱟᱝᱞᱟ ᱥᱮᱬᱟᱭᱟ, ᱟᱹᱵᱤᱱ ᱡᱩᱫᱤ ᱦᱤᱱᱫᱤ ᱛᱮ ᱨᱚᱲᱟᱢ, ᱦᱤᱱᱫᱤ ᱥᱮᱬᱟᱭᱟ, ᱟᱹᱵᱤᱱ ᱡᱩᱫᱤ ᱤᱝᱨᱮᱡᱤ ᱛᱮ ᱨᱚᱲᱟᱢ, ᱤᱝᱨᱮᱡᱤ ᱥᱮᱬᱟᱭᱟ᱾ ᱦᱮᱸ, ᱟᱹᱵᱤᱱ ᱡᱟᱦᱟᱸ ᱨᱚᱲᱟᱢ, ᱚᱱᱟ ᱜᱮ ᱥᱮᱬᱟᱭᱟ᱾ ᱛᱟᱦᱚᱞᱮ ᱯᱳᱭᱞᱳ ᱠᱷᱚᱱᱟᱜ ᱜᱮ ᱡᱩᱫᱤ ᱦᱚᱲ ᱵᱷᱟᱥᱟ ᱨᱮ ᱨᱚᱲᱟᱢ, ᱛᱟᱦᱚᱞᱮ ᱜᱤᱫᱽᱨᱟᱹ ᱯᱤᱫᱽᱨᱟᱹ ᱚᱴᱳᱢᱮᱴᱤᱠᱮᱞᱤ ᱦᱚᱲ ᱵᱷᱟᱥᱟ ᱥᱮᱬᱟᱭᱟ᱾ ᱵᱟᱝᱠᱷᱟᱱ ᱟᱨ ᱡᱟᱱᱟᱢ ᱠᱷᱚᱱᱟᱜ ᱡᱟᱦᱟᱸᱭ ᱵᱷᱟᱥᱟ ᱥᱮᱬᱟᱭᱟ, ᱚᱱᱟ ᱵᱷᱟᱥᱟ ᱨᱮᱱᱟᱜ ᱩᱱᱤ ᱵᱮᱥᱤ ᱢᱚᱨᱡᱟᱫᱟᱭ ᱮᱢᱟᱭᱟ᱾ ᱡᱟᱱᱟᱢ ᱠᱷᱚᱱᱟᱜ, ᱮᱠᱫᱚᱢ ᱦᱚᱯᱚᱱ ᱠᱷᱚᱱᱟᱜ ᱡᱟᱦᱟᱸᱭ ᱨᱚᱲ ᱥᱮᱬᱟᱭᱮᱫᱟ, ᱩᱱᱠᱩ ᱡᱩᱫᱤ ᱯᱳᱭᱞᱳ ᱠᱷᱚᱱᱟᱜ ᱜᱮ ᱥᱮᱬᱟᱭᱟ, ᱛᱟᱦᱚᱞᱮ ᱠᱤᱱᱛᱩ ᱩᱱᱤᱭᱟᱜ ᱚᱱᱟ ᱵᱷᱟᱥᱟ ᱨᱮ ᱵᱮᱥᱤ ᱫᱚᱨᱚᱫ ᱦᱤᱡᱩᱜᱼᱟ, ᱚᱱᱟ ᱵᱷᱟᱥᱟ ᱵᱮᱥᱤ ᱟᱜᱽᱨᱚᱦᱚ ᱛᱟᱦᱮᱱᱟ᱾ ᱟᱨ ᱟᱹᱵᱤᱱ ᱡᱩᱫᱤ, ᱟᱹᱵᱤᱱ ᱦᱚᱲ ᱠᱟᱛᱮ ᱦᱚᱸ ᱡᱩᱫᱤ ᱯᱳᱭᱞᱳ ᱨᱮ ᱵᱟᱝᱞᱟ ᱛᱮ ᱤᱭᱟᱹ ᱠᱟᱱᱟ᱾ ᱧᱟᱢᱟᱢ ᱵᱟᱝ? ᱛᱟᱨᱯᱚᱨᱮ ᱱᱚᱜᱼᱚᱭ ᱱᱚᱰᱮ ᱫᱚ ᱰᱟᱭᱱᱤᱝ ᱠᱟᱱᱟ᱾ ᱟᱨ ᱱᱚᱜᱼᱚᱭ ᱢᱟᱹᱭ ᱛᱟᱹᱠᱤᱱ ᱱᱩᱠᱤᱱ ᱫᱚ, ᱱᱩᱭ ᱫᱚ ᱱᱩᱭ ᱵᱟᱹᱧ ᱞᱟᱹᱭᱫᱟ, ᱫᱤᱫᱤ ᱠᱩᱲᱤ ᱜᱤᱫᱽᱨᱟᱹ ᱱᱩᱭ ᱠᱟᱱᱟᱭ, ᱱᱩᱭ ᱫᱚ ᱧᱟᱴᱟ ᱛᱟᱨᱟ ᱠᱟᱱᱟᱭ, ᱤᱥᱤᱱ ᱠᱤᱱ ᱫᱷᱩᱨᱟᱹᱣ ᱠᱟᱱᱟ᱾ ᱟᱨ ᱱᱚᱰᱮ ᱫᱚ ᱱᱚᱜᱼᱚᱭ ᱤᱥᱤᱱ ᱚᱲᱟᱜ, ᱤᱥᱤᱱ ᱪᱟᱞᱟᱜ ᱠᱟᱱᱟ᱾ ᱩᱱᱤ ᱤᱧ ᱫᱤᱫᱤ ᱤᱥᱤᱱᱮᱜᱼᱟᱭ ᱟᱨ ᱩᱱᱤ ᱫᱚ ᱠᱟᱹᱢᱤᱭᱮᱫ ᱛᱟᱠᱚ, ᱩᱱᱤ ᱡᱟᱦᱟᱸᱭ ᱫᱟᱠᱟ ᱩᱛᱩᱭ ᱤᱥᱤᱱᱟ, ᱵᱟᱹᱴᱤ ᱛᱷᱟᱹᱨᱤ ᱠᱚᱭ ᱜᱟᱥᱟᱣᱟ, ᱚᱱᱟ ᱫᱷᱟᱨᱮ ᱚᱱᱮ᱾ ᱟᱨ ᱱᱩᱭ ᱫᱚ ᱪᱮᱫ ᱮᱢ ᱤᱥᱤᱱ ᱫᱟ? ᱯᱚᱴᱚᱞ ᱟᱹᱞᱩ ᱩᱛᱩ᱾ ᱯᱚᱴᱚᱞ ᱟᱹᱞᱩ ᱩᱛᱩ᱾ ᱟᱨ ᱚᱱᱟ ᱫᱚ ᱫᱟᱠᱟ ᱤᱥᱤᱱᱚᱜ ᱠᱟᱱᱟ᱾ ᱦᱳᱭ, ᱟᱨ ᱱᱩᱭ ᱫᱚ ᱠᱟᱹᱢᱤ, ᱱᱩᱭ ᱫᱚ ᱵᱟᱭ ᱨᱚᱲ ᱫᱟᱲᱮᱭᱟᱜᱼᱟ ᱦᱚᱲᱛᱮ, ᱫᱤᱠᱩ ᱠᱟᱱᱟᱭ᱾ ᱵᱟᱹᱴᱤ ᱜᱟᱥᱟᱣ ᱫᱟᱭ᱾ ᱡᱟᱹᱯᱤᱫ ᱟᱠᱟᱫᱟᱭ ᱱᱩᱭ ᱜᱚᱲᱚᱢ ᱠᱚᱲᱟ, ᱟᱨ ᱱᱩᱭ ᱥᱮ ᱫᱚᱢᱮ ᱫᱩᱥᱴᱩ, ᱫᱩᱥᱴᱩ ᱫᱚ ᱵᱟᱭ ᱫᱩᱥᱴᱩᱭᱟ, ᱮᱠᱫᱚᱢ ᱵᱟᱭ ᱨᱟᱜᱟ᱾ ᱞᱚᱥᱚᱫ ᱞᱮᱠᱟᱭ ᱛᱟᱦᱮᱱᱟ, ᱟᱨ ᱱᱟᱠᱷᱟᱱ ᱦᱟᱯᱮ ᱵᱮᱨᱮᱫ ᱞᱮᱱᱜᱮ, ᱟᱨ ᱦᱩᱭ, ᱦᱩᱭ ᱟᱡ ᱫᱟᱫᱟ᱾ ᱱᱩᱭ ᱫᱚ ᱟᱨᱦᱚᱸ ᱮᱠ ᱱᱚᱢᱵᱚᱨ ᱵᱚᱫᱢᱟᱥ᱾ ᱦᱩᱭ, ᱵᱟᱭ ᱯᱟᱲᱦᱟᱜᱼᱟ᱾ ᱠᱚᱭᱚᱜ ᱢᱮ᱾ ᱫᱩᱲᱩᱵ ᱟᱢ ᱛᱚ᱾ ᱠᱚᱭᱚᱜ ᱢᱮ, ᱫᱩᱲᱩᱵ ᱢᱮ᱾ ᱯᱟᱭᱟᱨ ᱟᱠᱟᱱᱟᱭ᱾ ᱮᱠᱫᱚᱢ ᱵᱟᱭ ᱯᱟᱲᱦᱟᱜᱼᱟ ᱱᱩᱭ, ᱦᱮᱸ, ᱧᱮᱞ ᱴᱷᱤᱠᱟᱹ ᱠᱟᱭ ᱯᱮ, ᱮᱠᱫᱚᱢ ᱪᱮᱫ ᱦᱚᱸ ᱵᱟᱭ ᱯᱟᱲᱦᱟᱜᱼᱟ᱾ ᱠᱷᱟᱹᱞᱤ ᱮᱠᱫᱚᱢᱮ ᱦᱟᱱᱛᱮ ᱱᱟᱛᱮᱜᱼᱟᱭ ᱟᱨ ᱵᱚᱫᱢᱟᱥᱤᱭᱟᱭ ᱫᱚᱢᱮ ᱱᱩᱭ᱾ ᱞᱟᱹᱭ ᱠᱟᱜ ᱠᱚᱣᱟᱹᱧ ᱦᱚᱲ, ᱫᱚᱢᱮᱢ ᱵᱚᱫᱢᱟᱥᱤᱭᱟ, ᱦᱮᱸ᱾ ᱧᱮᱞ ᱢᱮ, ᱧᱮᱞ ᱢᱮᱭᱟ ᱠᱚ᱾ ᱟᱨ ᱱᱩᱭ ᱫᱚ ᱧᱟᱛᱟ ᱛᱟᱨᱟ ᱠᱟᱱᱟᱭ, ᱱᱩᱭ ᱢᱟᱹᱭ, ᱟᱨ ᱦᱟᱹᱱᱤ ᱢᱟᱹᱭ ᱫᱚ ᱚᱱᱟ ᱪᱮᱫ ᱠᱚᱭ ᱠᱟᱹᱢᱤ ᱠᱟᱱᱟ, ᱱᱚᱰᱮ ᱠᱚ ᱛᱟᱦᱮᱱᱟ ᱱᱩᱠᱩ᱾ ᱟᱨ ᱱᱚᱰᱮ, ᱟᱨ ᱱᱚᱜᱼᱚᱭ ᱢᱤᱫᱴᱟᱝ ᱨᱩᱢ, ᱱᱚᱰᱮ ᱫᱟᱬᱟ᱾ ᱟᱨ ᱱᱚᱜᱼᱚᱭ ᱤᱥᱤᱱ ᱵᱟᱥᱟᱝ ᱪᱟᱞᱟᱜ ᱠᱟᱱᱟ, ᱱᱚᱰᱮ ᱢᱤᱫᱴᱟᱝ ᱤᱭᱟᱹ ᱨᱩᱢ᱾ ᱟᱨ ᱱᱚᱜᱼᱚᱭ ᱱᱚᱝᱠᱟ ᱱᱚᱰᱮ᱾ ᱜᱩᱣᱟᱦᱟᱴᱤ ᱪᱟᱞᱟᱜ ᱦᱩᱭᱩᱜᱼᱟ, ᱮᱴᱟᱜ ᱥᱮᱫ ᱪᱟᱞᱟᱜ ᱦᱩᱭᱩᱜᱼᱟ, ᱢᱟᱱᱮ ᱪᱮᱱᱟᱭᱪᱩᱲᱤ ᱪᱟᱞᱟᱜ ᱱᱚᱰᱮ ᱦᱩᱭᱩᱜᱼᱟ᱾ ᱫᱚ ᱱᱚᱜᱼᱚᱭ ᱩᱱᱤ ᱜᱚᱲᱚᱢ ᱠᱩᱲᱤ ᱯᱨᱟᱭᱤᱡᱽ ᱮ ᱧᱟᱢ ᱟᱠᱟᱫᱟ᱾ ᱟᱨ ᱱᱚᱜᱼᱚᱭ ᱚᱱᱟ ᱠᱷᱟᱹᱛᱤᱨ ᱛᱮ ᱮᱠᱷᱚᱱ ᱵᱟᱝ ᱚᱲᱟᱜ ᱠᱚᱨᱟᱣ ᱠᱟᱹᱫᱟᱹᱧ, ᱯᱚᱨᱮ ᱛᱮ ᱚᱲᱟᱜ ᱠᱚᱨᱟᱣ ᱦᱩᱭᱩᱜᱼᱟ᱾ ᱡᱟᱦᱟᱸᱭ ᱯᱩᱞᱤᱥ ᱨᱮ ᱠᱟᱹᱢᱤᱭᱟ, ᱩᱱᱤᱭᱟᱜ ᱪᱷᱚᱵᱤ ᱠᱟᱱᱟ ᱱᱚᱣᱟ ᱫᱚ᱾ ᱥᱮᱭ ᱛᱚ, ᱥᱠᱩᱞ ᱠᱚᱞᱮᱡᱽ ᱡᱷᱚᱛᱚ ᱢᱮᱱ ᱴᱟᱣᱩᱱ ᱨᱮ᱾ ᱢᱮᱱ ᱴᱟᱣᱩᱱ ᱨᱮ᱾ ᱛᱟᱦᱞᱮ ᱤᱧ ᱡᱩᱫᱤ ᱵᱟᱦᱨᱮ ᱠᱚᱨᱮ ᱡᱷᱚᱛᱚ ᱥᱚᱢᱚᱭ ᱦᱮᱡ ᱥᱟᱱᱟ, ᱦᱮᱡ ᱥᱟᱱᱟ, ᱦᱮᱡ ᱥᱟᱱᱟ᱾ ᱯᱩᱞᱤᱥ ᱨᱮ ᱠᱟᱹᱢᱤᱭᱟ᱾ ᱮᱢᱚᱱ ᱮᱠᱴᱟ ᱚᱲᱟᱜ ᱧᱟᱢ ᱠᱟᱹᱫᱟᱹᱧ, ᱡᱮᱴᱟ ᱢᱟᱹᱞᱤᱠ ᱵᱟᱝ ᱛᱟᱦᱮᱱᱟ᱾ ᱱᱚᱰᱮ ᱫᱚ ᱟᱡ ᱵᱟᱵᱟ ᱟᱨ ᱦᱟᱧᱦᱟᱨ ᱛᱮ ᱦᱟᱲᱟᱢ ᱠᱟᱱᱟ ᱠᱤᱱ ᱱᱚᱰᱮ ᱫᱚ᱾ ᱟᱹᱰᱤ ᱫᱤᱱ ᱦᱩᱭᱩᱜᱼᱟ᱾ ᱟᱨ ᱱᱚᱜᱼᱚᱭ ᱱᱚᱰᱮ ᱜᱚᱲᱚᱢ ᱠᱩᱲᱤᱭᱟᱜ ᱪᱷᱚᱵᱤ ᱢᱮᱱᱟᱜᱼᱟ, ᱩᱱᱤ ᱫᱚ ᱮᱱᱮᱡ ᱥᱠᱩᱞᱮ ᱪᱟᱞᱟᱣ ᱠᱟᱱᱟ᱾ ᱩᱱᱤ ᱜᱚᱲᱚᱢ ᱠᱩᱲᱤ ᱱᱚᱜᱼᱚᱭ ᱯᱨᱟᱭᱤᱡᱽ ᱮ ᱧᱟᱢ ᱠᱟᱜᱼᱟ᱾ ᱱᱚᱜᱼᱚ ᱱᱚᱣᱟ ᱠᱚ᱾ ᱟᱨ ᱱᱚᱜᱼᱚᱭ ᱜᱚᱲᱚᱢ ᱠᱩᱲᱤ ᱫᱚ ᱦᱩᱭ, ᱱᱩᱭ ᱜᱚᱲᱚᱢ ᱠᱩᱲᱤ ᱠᱟᱱᱟᱭ᱾ ᱟᱨ ᱱᱩᱭ ᱫᱚ ᱱᱤᱛᱚᱜ ᱫᱚ ᱮᱱᱮᱡ ᱠᱞᱟᱥ ᱢᱮᱱᱟᱜ ᱛᱟᱭᱟ, ᱚᱱᱟᱛᱮ ᱵᱟᱹᱱᱩᱜ ᱠᱟᱫᱮᱭᱟ ᱚᱲᱟᱜ ᱨᱮ᱾ ᱟᱨ ᱱᱚᱜᱼᱚᱭ ᱱᱩᱱᱟᱹᱜ ᱯᱨᱟᱭᱤᱡᱽ ᱮ ᱧᱟᱢ ᱠᱟᱫᱟ ᱱᱩᱭ᱾ ᱮᱱᱮᱡ ᱠᱚᱨᱮ, ᱰᱟᱱᱥ ᱨᱮ, ᱚᱱᱟ ᱠᱚᱨᱮᱱᱟᱜ ᱮ ᱧᱟᱢ ᱠᱟᱫᱟ᱾ ᱛᱚ ᱧᱮᱞ ᱠᱮᱫᱟ ᱯᱮ᱾ ᱠᱚᱭᱚᱜ ᱢᱮ ᱱᱟᱛᱮ, ᱠᱚᱭᱚᱜ ᱢᱮ, ᱠᱚᱭᱚᱜ ᱢᱮ᱾ ᱠᱚᱭᱚᱜ ᱢᱮ, ᱩᱥ, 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 ᱮᱭ, ᱟ᱾ ᱵᱚᱞᱚ ᱠᱚ ᱦᱚᱸᱜᱼᱚᱭ, ᱧᱮᱞ ᱯᱮ᱾ ᱱᱚᱰᱮ ᱮᱠᱫᱚᱢ ᱟᱹᱰᱤ ᱱᱤᱨᱤᱵᱤᱞᱤ ᱡᱟᱭᱜᱟ ᱠᱟᱱᱟ, ᱠᱷᱩᱵ ᱵᱷᱟᱜᱮᱭᱟ᱾ ᱱᱚᱜᱼᱚᱭ ᱵᱤᱨ ᱫᱷᱟᱨᱮ ᱨᱮ, ᱢᱟᱱᱮ, ᱟᱵᱚᱦᱟᱣᱟ ᱦᱚᱸ ᱫᱚᱢᱮ ᱵᱮᱥᱟ᱾ ᱱᱚᱜᱼᱚᱭ ᱱᱚᱝᱠᱟ, ᱱᱚᱜᱼᱚᱭ ᱧᱮᱞ ᱯᱮ, ᱱᱚᱜᱼᱚ ᱱᱚᱝᱠᱟ ᱠᱚ ᱵᱮᱱᱟᱣ ᱠᱟᱱᱟ᱾ ᱱᱚᱰᱮ ᱜᱮ ᱢᱟᱹᱭ ᱛᱟᱹᱠᱤᱱᱟᱜ ᱦᱚᱸᱜᱼᱚᱭ ᱫᱟᱨᱮ ᱠᱚ ᱜᱚᱡ ᱪᱟᱵᱟ ᱟᱠᱟᱱ ᱛᱟᱹᱠᱤᱱᱟ, ᱵᱟᱹᱱᱩᱜᱼᱟ ᱫᱟᱨᱮ᱾ ᱚᱱᱮ ᱡᱚᱛᱚ ᱦᱚᱲ ᱱᱚᱜᱼᱚ ᱱᱚᱝᱠᱟ᱾ ᱚᱱᱟ ᱫᱷᱟᱨᱮ ᱫᱚ ᱜᱮᱴ ᱠᱟᱱᱟ, ᱚᱱᱠᱟ ᱛᱮᱢ ᱩᱰᱩᱠᱚᱜᱼᱟ᱾ ᱦᱟᱱᱛᱮ ᱫᱚ ᱵᱟᱡᱟᱨ᱾ ᱱᱚᱜᱼᱚᱭ ᱱᱚᱝᱠᱟ ᱧᱮᱞ ᱛᱟᱵᱚᱱ ᱯᱮ᱾ ᱛᱟᱦᱚᱞᱮ ᱪᱚᱞᱚ, ᱤᱱᱟᱹᱜ ᱜᱮᱵᱚᱱ ᱧᱮᱞᱟ᱾ ᱱᱚᱜᱼᱚᱭ ᱱᱚᱣᱟ ᱫᱷᱟᱨᱮ ᱦᱚᱸ ᱢᱮᱱᱟᱜᱼᱟ ᱟᱨᱦᱚᱸ᱾ ᱱᱚᱜᱼᱚᱭ ᱠᱚ ᱚᱱᱮ ᱚᱱᱠᱟ ᱠᱚ ᱵᱮᱱᱟᱣ ᱠᱟᱜᱼᱟ᱾ ᱱᱚᱰᱮ ᱜᱮ ᱟᱫᱚ ᱵᱷᱤᱰᱤᱭᱳᱧ ᱢᱩᱪᱟᱹᱫ ᱫᱟ᱾ ᱟᱨ ᱧᱮᱞ ᱠᱮᱫᱟ ᱯᱮ, ᱟᱨ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧ ᱢᱟ᱾ ᱪᱚᱞᱚ ᱛᱟᱦᱚᱞᱮ᱾